Hi everyone, good morning. ᱜᱟᱛᱮ ᱠᱚ, ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ᱾ ᱛᱚᱵᱮ ᱜᱟᱛᱮ ᱠᱚ, ᱛᱮᱦᱮᱧ ᱫᱚ ᱢᱤᱫ ᱡᱟᱭᱜᱟᱧ ᱪᱟᱞᱟᱜ ᱠᱟᱱᱟ ᱱᱟᱦᱟᱜ᱾ ᱟᱫᱚ ᱜᱩᱱᱟᱹᱱ ᱵᱟᱲᱟᱭᱮᱱ ᱵᱷᱤᱰᱤᱭᱳ ᱫᱚ ᱛᱮᱦᱮᱧ ᱫᱚ ᱚᱲᱟᱜ ᱨᱮᱜᱮᱧ ᱮᱦᱚᱵᱟ᱾ ᱟᱭᱢᱟ ᱫᱤᱱ ᱚᱲᱟᱜ ᱨᱮ ᱵᱟᱹᱧ ᱮᱦᱚᱵ ᱵᱟᱲᱟ ᱟᱠᱟᱫ ᱵᱞᱚᱜ ᱠᱚᱦᱚᱸ᱾ ᱟᱫᱚ ᱛᱮᱦᱮᱧ ᱫᱚᱧ ᱜᱩᱱᱟᱹᱱᱚᱜ ᱠᱟᱱᱟ ᱚᱲᱟᱜ ᱨᱮᱜᱮᱧ ᱮᱦᱚᱵᱟ᱾ ᱟᱫᱚ ᱱᱚᱛᱮ ᱵᱚᱞᱮ ᱚᱲᱟᱜ ᱨᱮᱜᱮᱧ ᱮᱦᱚᱵ ᱮᱫᱟ᱾ ᱟᱫᱚ ᱢᱤᱫ ᱡᱟᱭᱜᱟᱧ ᱪᱟᱞᱟᱜ ᱠᱟᱱᱟ, ᱜᱚᱥᱟᱭᱜᱟᱸᱣ ᱯᱚᱫᱽᱢᱚ ᱯᱩᱠᱷᱩᱨᱤ, ᱚᱠᱟ ᱫᱚ ᱚᱢᱚᱨ ᱡᱳᱛᱤ ᱠᱞᱟᱵᱽ ᱠᱟᱢ ᱞᱟᱭᱵᱨᱮᱨᱤ ᱨᱮᱭᱟᱜ ᱛᱮᱦᱮᱧ ᱚᱠᱟ ᱫᱚ ᱯᱷᱟᱣᱩᱱᱰᱮᱥᱚᱱ ᱰᱮ ᱠᱟᱱᱟ᱾ ᱚᱸᱰᱮ ᱥᱮᱞᱤᱵᱨᱮᱥᱚᱱ ᱞᱟᱹᱜᱤᱫ ᱛᱮ ᱢᱤᱫᱴᱮᱱ ᱯᱨᱳᱜᱨᱟᱢ ᱠᱚ ᱚᱨᱜᱟᱱᱟᱭᱤᱡᱽ ᱠᱟᱜᱼᱟ᱾ ᱥᱟᱶᱛᱮ ᱯᱷᱩᱴᱵᱚᱞ ᱠᱷᱮᱞᱟ ᱠᱚᱦᱚᱸ ᱢᱮᱱᱟᱜᱼᱟ ᱟᱨ ᱥᱟᱶᱛᱮ ᱠᱟᱞᱪᱟᱨᱟᱞ ᱯᱨᱳᱜᱨᱟᱢ ᱠᱚᱦᱚᱸ ᱢᱮᱱᱟᱜᱼᱟ ᱟᱹᱭᱩᱵ ᱥᱮᱫ ᱫᱚ, ᱧᱤᱫᱟᱹ ᱥᱮᱫ ᱫᱚ᱾ ᱟᱫᱚ ᱚᱸᱰᱮ ᱜᱤᱧ ᱪᱟᱞᱟᱜ ᱠᱟᱱᱟ ᱱᱟᱦᱟᱜ, ᱡᱮᱢᱚᱱ ᱟᱯᱮ ᱠᱚᱦᱚᱸᱧ ᱧᱮᱞ ᱦᱚᱪᱚ ᱯᱮ ᱛᱤᱱᱟᱹᱜ ᱤᱧᱟᱹᱜ ᱤᱭᱩᱴᱩᱵᱽ ᱪᱮᱱᱮᱞ ᱨᱮᱱ ᱥᱟᱵᱥᱠᱨᱟᱭᱵᱟᱨ ᱠᱟᱱᱟ ᱯᱮ ᱥᱮ ᱧᱮᱧᱮᱞᱤᱭᱟᱹ ᱠᱟᱱᱟ ᱯᱮ, ᱡᱚᱛᱚ ᱠᱚ ᱡᱮᱢᱚᱱ ᱡᱚᱛᱚ ᱠᱚ ᱧᱮᱞ ᱦᱚᱪᱚ ᱵᱚᱱ ᱞᱟᱹᱜᱤᱫ ᱤᱧ ᱠᱩᱨᱩᱢᱩᱴᱩᱭᱟ ᱚᱸᱰᱮ ᱥᱮᱱ ᱠᱟᱛᱮ᱾ ᱟᱫᱚ ᱚᱱᱟᱛᱮ ᱱᱮᱦᱚᱨᱤᱧ ᱫᱚᱦᱚᱭᱮᱫᱟ ᱡᱮᱢᱚᱱ ᱦᱟᱸᱜ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱱ ᱦᱟᱸᱜ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱱᱚᱣᱟ ᱤᱧᱟᱹᱜ ᱪᱮᱱᱮᱞ LS ᱦᱤᱨᱞᱟᱹ ᱤᱭᱩᱴᱩᱵᱽ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱠᱷᱟᱱ ᱦᱟᱸᱜ ᱫᱟᱭᱟ ᱠᱟᱛᱮ ᱥᱟᱵᱥᱠᱨᱟᱭᱤᱵᱽ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱚᱱᱠᱟ ᱜᱮ ᱢᱚᱡᱽ ᱢᱚᱡᱽ ᱵᱷᱤᱰᱤᱭᱳ ᱠᱚ ᱧᱮᱞ ᱦᱚᱪᱚ ᱫᱟᱲᱮᱭᱟᱯᱮ᱾ ᱟᱫᱚ ᱛᱚᱵᱮ ᱜᱟᱛᱮ ᱠᱚ, ᱴᱷᱤᱠ ᱜᱮᱭᱟ, ᱢᱤᱫ ᱜᱷᱟᱹᱲᱤᱡ ᱛᱟᱭᱚᱢ ᱠᱷᱟᱱ ᱤᱧ ᱩᱰᱩᱠᱚᱜ ᱠᱟᱱᱟ, ᱤᱧ ᱥᱟᱯᱲᱟᱣ ᱥᱟᱹᱛ ᱠᱟᱱᱟ᱾ ᱛᱮᱦᱮᱧ ᱫᱚ ᱛᱷᱚᱲᱟ ᱦᱮᱱᱰᱥᱚᱢ ᱧᱚᱜ ᱜᱤᱧ ᱧᱮᱞᱚᱜ ᱠᱟᱱᱟ ᱱᱟᱦᱟᱜ᱾ ᱟᱨ ᱱᱩᱭ ᱢᱤᱫ ᱦᱚᱲ ᱫᱚ ᱟᱹᱰᱤ ᱢᱟᱭᱟ ᱢᱩᱭ ᱤᱧ ᱵᱟᱹᱜᱤ ᱦᱚᱴᱚᱣᱟᱭ ᱠᱟᱱᱟ, ᱱᱚᱜᱼᱚ ᱱᱚᱝᱠᱟ ᱪᱮᱛᱟᱱ ᱢᱚᱱᱛᱮ ᱞᱟᱸᱫᱟ ᱵᱟᱲᱟᱭᱮᱫᱟ, ᱢᱮᱱᱠᱷᱟᱱ ᱵᱷᱤᱛᱨᱤ ᱢᱚᱱᱛᱮ ᱟᱹᱰᱤ ᱫᱩᱠ ᱜᱮ ᱟᱹᱭᱠᱟᱹᱣ ᱮᱫᱟ, ᱟᱡ ᱦᱚᱸ ᱪᱟᱞᱟᱜ ᱥᱟᱱᱟᱭᱮᱫᱮ ᱠᱟᱱᱟ᱾ ᱦᱮᱸ, ᱟᱫᱚ ᱪᱮᱫ ᱮᱢ ᱢᱮᱱᱟ ᱮᱱᱛᱮ? ᱚᱱᱠᱟ ᱧᱮᱞᱮ ᱠᱟᱱ ᱜᱮᱭᱟ ᱯᱮ, ᱨᱟᱜ ᱨᱟᱜ ᱦᱚᱸᱭ ᱧᱮᱞᱚᱜ ᱠᱟᱱᱟ, ᱩᱱᱤ ᱧᱮᱞᱮ ᱯᱮ᱾ ᱟᱫᱚ ᱴᱷᱤᱠ ᱜᱮᱭᱟ ᱛᱚᱵᱮ ᱜᱟᱛᱮ ᱠᱚ, ᱚᱸᱰᱮ ᱜᱮ ᱦᱟᱸᱜ ᱵᱚᱱ ᱧᱟᱯᱟᱢᱚᱜᱼᱟ ᱟᱨᱦᱚᱸ᱾ ᱚᱸᱰᱮᱱᱟᱜ ᱡᱚᱛᱚ ᱞᱮᱠᱟᱱᱟᱜ ᱠᱟᱹᱢᱤ ᱦᱚᱨᱟ ᱠᱚ ᱥᱮ ᱪᱮᱫ ᱠᱚ, ᱪᱮᱫ ᱞᱮᱠᱟ ᱠᱷᱮᱞᱟ ᱦᱩᱭᱩᱜ ᱠᱟᱱᱟ ᱥᱮ ᱦᱩᱭᱩᱜᱼᱟ, ᱟᱨ ᱪᱮᱫ ᱠᱚ, ᱪᱮᱫ ᱞᱮᱠᱟ ᱮᱱᱮᱡ ᱥᱮᱨᱮᱧ ᱯᱨᱳᱜᱨᱟᱢ ᱠᱚ ᱪᱮᱫ ᱞᱮᱠᱟ, ᱚᱱᱟ ᱠᱚᱦᱚᱸᱧ ᱧᱮᱞ ᱦᱚᱪᱚ ᱵᱚᱱᱟ ᱱᱟᱦᱟᱜ᱾ ᱴᱷᱤᱠ ᱜᱮᱭᱟ ᱛᱚᱵᱮ ᱜᱟᱛᱮ ᱠᱚ, ᱢᱟ ᱛᱚᱵᱮ ᱢᱚᱦᱰᱟ ᱞᱮᱱ ᱜᱤᱧ, ᱟᱨᱦᱚᱸ ᱵᱚᱱ ᱧᱟᱯᱟᱢᱚᱜᱼᱟ᱾ ᱵᱟᱭ ᱵᱟᱭ᱾ ᱛᱚᱵᱮ ᱜᱟᱛᱮ ᱠᱚ, ᱯᱷᱟᱭᱱᱟᱞᱤ ᱱᱚᱣᱟ ᱡᱟᱭᱜᱟᱧ ᱦᱮᱡ ᱥᱮᱴᱮᱨᱱᱟ ᱟᱨ ᱱᱚᱜᱼᱚᱭ ᱠᱟᱹᱢᱤ ᱦᱚᱨᱟ ᱠᱚᱫᱚ ᱮᱦᱚᱵ ᱱᱟ᱾ ছাৰলৈ অশেষ ধন্যবাদ থাকিল। লগতে সহায়ক হিচাপত আছে। ধন্যবাদ। আমি ঊৰ্ধ্বতন হোৱা বুলি ঘোষণা কৰিছোঁ। अधिनायक जय हे भारत भाग्य विधाता, पंजाब सिंध गुजरात। ছাৰলৈ অশেষ ধন্যবাদ থাকিল। আলহীসকলক পৰিচয় দিব ওলাইছোঁ মই। আমাৰ স্থানীয় সম্বৰ্ধনা জনাইছোঁ। अपने परिचय देने के लिए मैं अनुरोध करता हूँ और एक धन्यवाद। তেখেতক নিজৰ পৰিচয় দিয়াৰ কাৰণে মই অনুৰোধ কৰিছোঁ। আৰু ᱢᱟᱲᱟᱝ ᱨᱮ ᱛᱮᱦᱮᱧ ᱟᱵᱚ ᱱᱚᱣᱟ ᱚᱢᱚᱨ ᱡᱳᱛᱤ ᱠᱞᱟᱵᱽ ᱠᱷᱚᱱ ᱢᱤᱫ ᱫᱤᱱᱤᱭᱟᱹ ᱯᱷᱩᱴᱵᱚᱞ ᱠᱷᱮᱞᱟ ᱦᱮᱯᱨᱟᱣ ᱦᱩᱭ ᱜᱚᱴᱟᱣ ᱟᱠᱟᱱ ᱱᱚᱣᱟ ᱜᱚᱰᱟ ᱨᱮ ᱥᱚᱢᱵᱚᱨᱫᱷᱚᱱᱟ ᱡᱟᱱᱟᱭᱥᱩ᱾ ᱛᱮᱦᱮᱧ ᱟᱵᱚᱨᱮᱱ ᱢᱟᱱᱚᱛᱟᱱ ᱢᱚᱱᱰᱚᱞ ᱢᱟᱦᱟᱥᱚᱭ ᱛᱮᱦᱮᱧ ᱵᱚᱱ ᱩᱯᱨᱩᱢ ᱠᱟᱱᱟ᱾ ᱱᱤᱭᱟᱹ ᱟᱭᱟᱜ ᱩᱯᱨᱩᱢ ᱜᱮ ᱱᱮᱦᱚᱨ ᱠᱟᱱᱟ, ᱟᱵᱚ ᱫᱟᱢᱟᱱ ᱟᱯᱟᱱ ᱡᱩᱫᱤ ᱵᱚᱱ ᱟᱛᱟᱝ ᱫᱟᱲᱮ ᱠᱟᱱᱟ᱾ और अपना सपोर्टिंग खिलाड़ी को 2 नंबर के लिए, लेकिन इन्हीं के साथ ही गोल चलाना होगा। एक लंबा शॉट, लेकिन ऑफ टारगेट। बिल्कुल दोनों के बीच अच्छी माने 4 नंबर की है। चार जैसी वाले क्या बॉल अभी कर चुका है बॉल। चंपा का शॉट करता है, लेकिन अपोनेंट प्लेयर के शॉट के लिए ठुकरा पर शॉट करता है, लेकिन खड़े करता है, कोई ने ताक रखी, लेकिन है, लेकिन ताक से बात है। ᱠᱟᱛᱮ ᱞᱟᱦᱟ ᱥᱮᱫ ᱵᱟ ᱵᱟᱠᱩᱲ ᱡᱚ ᱡᱚ ᱟᱞᱚ ᱴᱷᱮᱞᱟᱣ ᱴᱷᱮᱞᱟᱣ᱾ ᱯᱮᱲᱟ ᱠᱚ ᱩᱯᱨᱩᱢ᱾ ᱱᱤᱭᱟᱹ ᱠᱚ ᱚᱠᱛᱚ ᱨᱮ ᱚᱠᱟ ᱮᱱᱮᱡ ᱵᱚᱱ ᱧᱮᱞ ᱠᱮᱫ ᱱᱚᱣᱟ ᱵᱚᱞ ᱯᱷᱤᱞᱰ ᱛᱟᱞᱟᱨᱮ, ᱢᱮᱛᱟᱜ ᱢᱮ ᱱᱤᱭᱟᱹ ᱥᱚᱴ ᱠᱟᱫᱟ ᱵᱚᱞ ᱱᱟᱥᱮᱱᱟᱜ ᱜᱮ᱾ ᱩᱯᱨᱩᱢ ᱩᱫᱩᱜ ᱥᱟᱶᱛᱮ ᱟᱵᱚ ᱢᱤᱫᱴᱮᱡ ᱵᱚᱱ ᱛᱷᱟᱭᱚᱭᱟ ᱢᱟᱥᱚ ᱧᱩᱛᱩᱢ ᱛᱮ᱾ ᱟᱹᱰᱤ ᱥᱟᱨᱦᱟᱣ᱾ ᱜᱟᱛᱮ ᱠᱚ, ᱱᱚᱣᱟ ᱜᱟᱰᱟ ᱠᱷᱮᱞᱟ ᱵᱚᱱ ᱧᱮᱞᱮᱫ ᱠᱟᱱ, ᱱᱚᱜᱼᱚᱭ ᱟᱹᱰᱤ ᱜᱷᱟᱴᱟᱢᱟᱨ ᱜᱮ ᱪᱟᱞᱟᱜ ᱠᱟᱱᱟ᱾ ᱥᱮᱠᱮᱱᱰ ᱥᱮᱢᱤᱯᱷᱟᱭᱱᱟᱞ ᱠᱷᱮᱞᱟ ᱪᱟᱞᱟᱜ ᱠᱟᱱᱟ, ᱟᱹᱰᱤ ᱜᱷᱟᱴᱟᱢᱟᱨ᱾ ᱟᱨ ᱚᱱᱠᱟ ᱧᱮᱧᱮᱞᱤᱭᱟᱹ ᱠᱚᱦᱚᱸ ᱟᱹᱰᱤ ᱟᱸᱥ ᱠᱟᱛᱮ ᱱᱤᱛ ᱫᱷᱟᱹᱵᱤᱡ ᱠᱚ ᱛᱟᱦᱮᱸ ᱟᱹᱭᱩᱵ ᱠᱟᱱᱟ ᱱᱟᱦᱟᱜ᱾ ᱚᱸᱰᱮ ᱜᱚᱜᱚ ᱫᱤᱫᱤ ᱢᱟᱹᱭ ᱵᱤᱴᱤ ᱛᱟᱠᱚ ᱡᱚᱛᱚ ᱜᱮ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱛᱮᱦᱮᱧᱟᱜ ᱱᱚᱣᱟ ᱵᱚᱞ ᱠᱷᱮᱞᱟ ᱧᱮᱞ ᱞᱟᱹᱜᱤᱫ ᱛᱮ ᱦᱤᱸᱥ ᱠᱚ ᱦᱟᱛᱟᱣ ᱠᱟᱜᱼᱟ ᱚᱱᱠᱟ᱾ ᱛᱚ ᱚᱱᱠᱟ ᱟᱹᱰᱤ ᱦᱤᱭᱩᱡᱽ ᱜᱮᱫᱟᱨᱤᱝ, ᱟᱹᱰᱤ ᱛᱮᱫ ᱟᱹᱰᱤ ᱵᱮᱲᱦᱟᱭ ᱛᱮ, ᱵᱚᱞ ᱴᱟᱺᱰᱤ ᱵᱮᱲᱦᱟᱭ ᱛᱮ᱾ ᱧᱮᱧᱮᱞᱤᱭᱟᱹ ᱠᱚ ᱚᱱᱠᱟ ᱟᱸᱥ ᱠᱟᱛᱮ ᱡᱷᱟᱨᱞᱟ ᱡᱷᱟᱹᱨᱞᱤ ᱥᱤᱛᱩᱝ ᱥᱟᱦᱟᱣ ᱠᱟᱛᱮ ᱚᱱᱠᱟ ᱫᱩᱲᱩᱵ ᱟᱹᱭᱩᱵ ᱠᱮᱫᱟ ᱠᱚ᱾ ᱚᱱᱠᱟ ᱚᱱᱮ ᱵᱚᱱ ᱢᱮᱱ ᱠᱮᱭᱟ ᱯᱟᱥᱮᱡ ᱱᱤᱛᱚᱜ ᱠᱚ ᱵᱮᱨᱮᱫ ᱞᱮᱱᱠᱷᱟᱱ ᱚᱸᱰᱮᱱᱟᱜ ᱡᱟᱭᱜᱟ ᱵᱚᱱ ᱧᱮᱞ ᱠᱷᱟᱡ ᱯᱟᱴᱟᱣ ᱩᱛᱟᱹᱨ ᱠᱟᱱᱟ᱾ ᱚᱱᱠᱟ ᱠᱚ ᱫᱩᱲᱩᱵ ᱠᱟᱱᱟ, ᱟᱹᱰᱤ ᱨᱟᱴᱟ ᱨᱟᱹᱴ᱾ ᱮᱱᱛᱮ ᱪᱮᱫᱟᱜ ᱠᱷᱮᱞᱟ ᱦᱚᱸ ᱟᱹᱰᱤ ᱤᱱᱴᱟᱨᱮᱥᱴᱤᱝ ᱜᱮ ᱪᱟᱞᱟᱜ ᱠᱟᱱᱟ᱾ ᱟᱨ ᱢᱩᱪᱟᱹᱫ ᱨᱮᱡᱟᱞᱴ ᱧᱮᱞ ᱠᱟᱛᱮ ᱜᱮᱠᱚ ᱨᱩᱣᱟᱹᱲᱟ ᱠᱟᱛᱷᱟᱭ, ᱚᱱᱠᱟ ᱠᱚ ᱢᱮᱱ ᱠᱟᱜᱼᱟ, ᱚᱱᱠᱟ ᱠᱚ ᱱᱮᱴ ᱠᱟᱣᱱᱟ᱾ ᱚᱱᱠᱟ ᱩᱱᱤ ᱦᱚᱸ ᱚᱱᱮ ᱚᱱᱟ ᱥᱤᱛᱩᱝ ᱛᱮ ᱩᱵ ᱠᱚ ᱥᱟᱱᱟᱢ ᱧᱩᱨᱦᱟᱹ ᱪᱟᱵᱟᱭᱮᱱ ᱛᱟᱭᱟ᱾ ᱦᱳᱭ, ᱢᱟᱥᱮ᱾ ᱪᱟᱵᱟᱭᱮᱱ ᱛᱤᱧᱟᱹ᱾ ᱱᱚᱜᱼᱚᱭ ᱵᱟᱨᱭᱟ ᱢᱮᱱᱟᱜ ᱵᱟᱨᱭᱟ᱾ ᱱᱚᱜᱼᱚ ᱱᱚᱝᱠᱟ᱾ ᱛᱟᱦᱮᱸ ᱠᱟᱱᱟ᱾ ᱟᱹᱰᱤ ᱡᱷᱟᱞᱟ ᱡᱷᱟᱹᱞᱤ ᱥᱤᱛᱩᱝ, ᱡᱟᱦᱟᱸ ᱛᱤᱱᱟᱹᱜ ᱱᱚᱵᱷᱮᱢᱵᱚᱨ ᱪᱟᱸᱫᱳ ᱟᱫᱷᱟ ᱯᱟᱨᱚᱢᱮᱱ ᱨᱮᱦᱚᱸ ᱟᱹᱰᱤ ᱡᱷᱟᱞᱟ ᱡᱷᱟᱹᱞᱤ ᱥᱤᱛᱩᱝ ᱠᱟᱱ ᱜᱮᱭᱟ᱾ ᱟᱫᱚ ᱢᱟᱥᱮ ᱞᱟᱹᱭ ᱢᱮ᱾ ᱩᱵ ᱪᱟᱞᱟᱜ, ᱡᱟᱦᱟᱱᱟᱜ ᱪᱟᱞᱟᱜ, ᱡᱟᱦᱟᱸ ᱛᱤᱱᱟᱹᱜ ᱥᱤᱛᱩᱝ ᱨᱮᱦᱚᱸ, ᱟᱪᱪᱷᱟ᱾ ᱵᱚᱞ ᱠᱷᱮᱞᱟ ᱧᱮᱞ ᱦᱩᱭᱩᱜᱼᱟ᱾ ᱟᱪᱪᱷᱟ, ᱟᱪᱪᱷᱟ᱾ ᱛᱚᱵᱮ ᱱᱩᱠᱩ ᱵᱟᱱᱟᱨ ᱫᱚᱞ ᱨᱮᱱ, ᱡᱟᱜᱩᱣᱟᱨ ᱮᱯᱷᱥᱤ ᱟᱨ ᱜᱨᱤᱱ ᱵᱷᱮᱞᱤ ᱨᱮᱱ ᱚᱠᱚᱭ ᱠᱚ ᱯᱷᱟᱭᱱᱟᱞ ᱨᱮᱠᱚ ᱨᱟᱠᱟᱵ ᱞᱮᱱᱠᱷᱟᱱ ᱠᱩᱥᱤ ᱧᱚᱜ ᱮᱢ ᱟᱹᱭᱠᱟᱹᱣ ᱜᱮᱭᱟ? ᱡᱟᱦᱟᱸ ᱥᱮᱫ ᱜᱮ ᱢᱤᱫ ᱥᱮᱫ ᱠᱚ ᱡᱤᱛᱟᱹᱜᱼᱟ᱾ ᱡᱟᱦᱟᱸ ᱥᱮᱫ ᱜᱮ ᱢᱤᱫ ᱥᱮᱫ ᱠᱚ ᱡᱤᱛᱟᱹᱣ ᱞᱮᱱᱠᱷᱟᱱ ᱜᱤᱧ ᱠᱩᱥᱤᱭᱟᱜᱼᱟ ᱤᱧ ᱫᱚ᱾ ᱯᱚᱱᱥᱟ ᱤᱧ ᱫᱚ ᱦᱟᱱᱛᱮ ᱱᱟᱛᱮ ᱱᱤᱡ ᱦᱚᱸ ᱵᱟᱝ ᱠᱟᱹᱱᱟᱹᱧ᱾ ᱛᱟᱞᱟᱨᱮ ᱢᱮᱱᱟᱢᱟ ᱟᱢ ᱫᱚ᱾ ᱛᱟᱞᱟᱨᱮ ᱢᱤᱱᱟᱹᱧᱟ ᱤᱧ ᱫᱚ᱾ ᱚ, ᱟᱪᱪᱷᱟ, ᱟᱪᱪᱷᱟ, ᱟᱪᱪᱷᱟ᱾ ᱟᱨ ᱵᱟᱠᱷᱟᱡ ᱵᱟᱹᱲᱤᱡ ᱠᱚ ᱵᱩᱡᱷᱟᱹᱣᱟ᱾ ᱚ, ᱴᱷᱤᱠ ᱜᱮᱭᱟ, ᱴᱷᱤᱠ ᱜᱮᱭᱟ᱾ ᱱᱚᱣᱟ ᱫᱚ ᱠᱟᱱᱟ ᱯᱷᱟᱭᱱᱟᱞ ᱨᱟᱣᱩᱱᱰ, ᱟᱨ ᱱᱚᱜᱼᱚ ᱱᱚᱝᱠᱟ ᱮᱱᱴᱨᱤ ᱠᱮᱫᱟ ᱠᱚ ᱵᱟᱱᱟᱨ ᱫᱚᱞ ᱨᱮᱱ ᱠᱷᱮᱞᱳᱰᱤᱭᱟᱹ ᱠᱚ ᱦᱚᱸ ᱱᱚᱝᱠᱟ, ᱟᱨ ᱱᱩᱠᱩ ᱛᱟᱞᱟᱨᱮ ᱟᱹᱰᱤ ᱠᱟᱴᱟᱢᱟᱨ ᱠᱷᱮᱞᱟ ᱦᱩᱭᱩᱜᱼᱟ ᱢᱤᱫ ᱜᱷᱟᱹᱲᱤᱡ ᱛᱟᱭᱚᱢ ᱠᱷᱟᱱ ᱜᱮ᱾ দেখা যাক, we save the champions, कौन दल यानी चैंपियन को सेव करेंगे। और मैदानों के बीच में है और हेडर के द्वारा अच्छी बचाव करने के बाद पूर्वी छोर पर पहुंच चुके हैं बॉल। थ्रोइंग करने का मौका मिलेगा चंपागढ़ के प्लेयर्स को। ᱟᱹᱰᱤ ᱱᱟᱯᱟᱭ ᱛᱮ ᱚᱱᱟ ᱟᱲᱮ ᱨᱮᱜᱮ ᱱᱤᱛ ᱦᱚᱸ ᱵᱚᱞ, ᱟᱹᱰᱤ ᱱᱟᱯᱟᱭ ᱛᱮ ᱵᱚᱞ ᱛᱟᱞᱟ ᱢᱟᱴ ᱛᱟᱞᱟ ᱨᱮ ᱟᱨᱟᱜ ᱡᱟᱹᱨᱥᱤ ᱣᱟᱞᱟ ᱰᱤᱜ ᱰᱤᱜᱟᱹᱣ ᱠᱟᱛᱮ ᱞᱟᱦᱟ ᱥᱮᱫ ᱤᱫᱤ ᱠᱟᱫᱟ ᱵᱚᱞ, ᱠᱷᱟᱛᱨᱟ ᱢᱟᱰᱨᱟᱣ ᱫᱟᱲᱮᱭᱟᱜᱼᱟ᱾ ᱥᱟᱥᱟᱝ ᱡᱟᱹᱨᱥᱤ ᱣᱟᱞᱟ ᱦᱚᱸ ᱠᱚᱢ ᱫᱚ ᱵᱟᱝ, ᱟᱹᱰᱤ ᱱᱟᱯᱟᱭ ᱛᱮ ᱥᱚᱴ ᱞᱟᱦᱟ ᱨᱮᱱᱟᱜ ᱥᱚᱢᱚᱭ ᱨᱮ ᱟᱹᱰᱤ ᱨᱟᱹᱥᱠᱟᱹᱣᱟᱱᱟᱜ ᱦᱚᱲ ᱱᱚᱰᱮ ᱵᱚᱱ ᱥᱚᱦᱚᱨ ᱥᱮᱴᱮᱨ ᱠᱟᱱᱟ᱾ ᱢᱮᱱ ᱠᱟᱫᱟ ᱠᱚ ᱟᱵᱚ ᱫᱚ ᱢᱟᱭᱟᱢ ᱨᱮᱜᱮ ᱨᱟᱹᱥᱠᱟᱹ᱾ ᱟᱫᱚ ᱥᱮᱱᱟ ᱠᱚ ᱢᱮᱱ ᱠᱟᱫᱟ, ᱪᱟᱸᱫᱚ ᱪᱟᱸᱫᱚ ᱡᱟᱱᱟᱢ ᱠᱮᱞᱮ ᱟᱹᱫᱤᱵᱟᱹᱥᱤ ᱨᱮᱸᱜᱮᱡ ᱱᱟᱪᱟᱨ ᱱᱚᱲᱟ ᱨᱮ ᱦᱚᱲᱢᱚ ᱯᱮᱨᱮᱡ ᱨᱟᱹᱥᱠᱟᱹ ᱫᱚ ᱱᱤᱢᱟᱣᱟᱞᱮ᱾ ᱟᱹᱰᱤ ᱢᱩᱥᱠᱤᱞ ᱠᱟᱛᱷᱟ ᱦᱳ, ᱡᱟᱦᱟᱸ ᱨᱮᱜᱮᱧ ᱪᱟᱞᱟᱜ, ᱪᱟᱦᱮ ᱱᱮᱯᱟᱞᱤᱧ ᱪᱟᱞᱟᱜ, ᱪᱟᱦᱮ ᱵᱷᱩᱴᱟᱱᱤᱧ ᱪᱟᱞᱟᱜ, ᱪᱟᱦᱮ ᱡᱷᱟᱲᱠᱷᱚᱸᱰ ᱨᱤᱧ ᱪᱟᱞᱟᱜ, ᱪᱟᱦᱮ ᱟᱥᱟᱢ, ᱭᱟᱱᱤ ᱪᱟᱦᱮ ᱵᱮᱝᱜᱚᱞ से कॉर्नर की स्थिति पर पहुंच चुके हैं बॉल। हई दादा, अब कॉर्नर किक करके मौका मिलल बा, बहुत अच्छा मौका, खतरा मंडरा, लेकिन खतरा टल गइला। अब चल गइला पूरब की छोर पर। अब पूरब की छोर पर एक दूसरे के छका के निकाल के तैयारी पर बा हई ग्रीन वैली के खिलाड़ी, लेकिन ग्रीन वैली के खिलाड़ी के यहाँ बॉल अपन सपोर्टिंग खिलाड़ी के खिलवा चुकल, एक दूसरे के जैसन जिलेबी ना छकल जाला, छकला सा। हई देखो दादा, का होई भैया, गोड़वा निमन खाबे, कमरिया टूटल बा। हई देखो, राइट डिफेंस के खिलाड़ी के यहाँ बॉल गइल बा, किक करले सा मैदानों को बीच में अपन सपोर्टिंग खिलाड़ी के देवे के लिए भरदम कोशिश करब, गोल देवे के प्रयास कर रहा, लेकिन अभी तक ले गोल भइल नहीं के, अभी तक ले बराबरी पोजीशन पर खेल चल रहा बा। मैदानों को बीच में 4 नंबर खिलाड़ी के बॉल मिलल बा और ग्रीन वैली के खिलाड़ी अपन सपोर्टिंग खिलाड़ी के खिलाफ जोरदार किक करले सा, लेकिन सीधे गोलकीपर सेव कर चुकलो। हई दादा, बच गइला। अब गोलकीपर किक करे के लिए तैयार और कहता कि world is zero, zero is something, something everything, everything is world। कम समय में आपको क्वालिफाई करना होगा। इनका कभी और इन्हीं के साथ ही टाइम, टाइम is money. और इसी साथ अभी बीच मैदान पे अपने सपोर्टिंग खिलाड़ी को खिलवा चुका लाल जर्सी वाले। ᱟᱹᱰᱤ ᱱᱟᱯᱟᱭ ᱛᱮ ᱵᱚᱞ᱾ ᱟᱨ ᱛᱤᱨ ᱪᱚ ᱠᱩᱢᱲᱩᱢ ᱵᱚᱞᱚ ᱠᱟᱯᱞᱟ ᱞᱟᱛᱟᱨ ᱨᱚᱜᱚᱥ, ᱨᱚᱜᱚᱥ᱾ ᱴᱷᱤᱠ ᱜᱮᱭᱟ᱾ ধন্যবাদ ছাৰলৈ। ধন্যবাদ। পৰিচয় পৰ্ব এইখিনিতে সমাপ্ত হোৱা বুলি ঘোষণা কৰিছোঁ। सुपर शॉट से बिल्कुल। और ये सेव। ᱮᱴᱟᱜ ᱮᱴᱟᱜ ᱛᱮ ᱞᱟᱹᱜᱤᱫ ᱥᱮᱫ ᱛᱮᱦᱚᱸ ᱵᱚᱱ ᱧᱮᱞ ᱠᱮᱭᱟ, ᱱᱚᱣᱟ ᱨᱮᱦᱚᱸ ᱡᱮᱢᱚᱱ ᱱᱚᱝᱠᱟ ᱜᱮ ᱦᱮᱯᱨᱟᱣ ᱠᱚᱢᱯᱤᱴᱤᱥᱚᱱ ᱵᱚᱱ ᱫᱚᱦᱚᱭ ᱟᱨ ᱡᱮᱢᱚᱱ ᱚᱱᱟᱨᱮ ᱟᱵᱚ ᱦᱚᱸ ᱵᱷᱟᱹᱜᱤᱫᱟᱨ ᱵᱚᱱ ᱦᱩᱭᱩᱜᱚᱜ ᱛᱟᱵᱚᱱ᱾ ᱟᱨ ᱵᱤᱥᱮᱥ ᱠᱟᱭᱛᱮ ᱚᱞᱚᱜ ᱯᱟᱲᱦᱟᱜ ᱫᱚ ᱟᱞᱚᱯᱮ ᱵᱟᱹᱜᱤ ᱛᱟᱵᱚᱱᱟ᱾ ᱮᱱᱛᱮ ᱚᱞᱚᱜ ᱯᱟᱲᱦᱟᱜ ᱵᱮᱜᱚᱨ ᱱᱤᱛᱟᱜ ᱡᱤᱭᱚᱱ ᱨᱮ ᱟᱹᱰᱤ ᱢᱩᱥᱠᱤᱞ ᱜᱮᱭᱟ ᱱᱤᱡᱮᱨᱟᱜ ᱢᱟᱱᱮ ᱡᱤᱵᱚᱱ ᱠᱷᱟᱸᱰᱟᱣ ᱞᱟᱹᱜᱤᱫ ᱛᱮ᱾ ᱟᱫᱚ ᱚᱱᱟ ᱤᱭᱟᱹᱛᱮ ᱢᱮᱫ ᱢᱟᱨᱥᱟᱞ ᱫᱚ ᱡᱮᱢᱚᱱ ᱦᱩᱭᱩᱜᱚᱜ, ᱟᱨ ᱠᱟᱬᱟ ᱫᱚ ᱟᱞᱚᱵᱚᱱ ᱛᱟᱦᱮᱱ᱾ ᱡᱟᱦᱟᱸᱭ ᱠᱚ ᱡᱩᱫᱤ ᱯᱮ ᱚᱞᱚᱜ ᱯᱟᱲᱦᱟᱜ ᱯᱮ ᱵᱟᱹᱜᱤ ᱟᱠᱟᱫ ᱠᱷᱟᱱ, ᱥᱚᱢᱚᱭ ᱠᱚ ᱡᱩᱫᱤ ᱢᱮᱱᱟᱜ ᱠᱷᱟᱱ, ᱛᱚᱵᱮ ᱫᱚ ᱟᱯᱮ ᱟᱨᱦᱚᱸ ᱚᱞᱚᱜ ᱯᱟᱲᱦᱟᱜ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱨ ᱥᱟᱨᱮᱭᱟᱜ ᱚᱠᱟᱴᱟᱜ ᱠᱷᱮᱞᱟ, ᱚᱱᱟ ᱦᱚᱸ ᱚᱱᱟ ᱯᱟᱲᱦᱟᱜ ᱛᱩᱞᱩᱡ, ᱥᱴᱟᱰᱤ ᱛᱩᱞᱩᱡ ᱜᱮ ᱡᱮᱢᱚᱱ ᱯᱮ ᱠᱷᱮᱞᱟ ᱵᱟᱲᱟᱭ ᱛᱟᱵᱚᱱ᱾ ᱢᱮᱛᱟᱜ ᱢᱮ, ᱠᱷᱮᱞᱟ, ᱚᱞᱚᱜ ᱯᱟᱲᱦᱟᱜ ᱥᱚᱢᱚᱭ ᱨᱮᱫᱚ ᱚᱞᱚᱜ ᱯᱟᱲᱦᱟᱜ ᱞᱮᱠᱟ, ᱟᱨ ᱵᱟᱹᱠᱤ ᱥᱚᱢᱚᱭ ᱨᱮᱫᱚ ᱚᱠᱟ ᱠᱚ ᱟᱵᱚᱣᱟᱜ ᱢᱚᱡᱽ, ᱟᱵᱚᱣᱟᱜ ᱞᱟᱦᱟᱱᱛᱤ ᱞᱟᱹᱜᱤᱫ ᱚᱠᱟ ᱠᱚ ᱠᱷᱮᱞᱟ ᱠᱚ ᱛᱟᱦᱮᱱᱟ, ᱚᱱᱟ ᱨᱮ ᱡᱮᱢᱚᱱ ᱟᱜᱽ ᱵᱷᱟᱜᱽ ᱵᱚᱱ ᱦᱟᱛᱟᱣ ᱢᱟ᱾ ᱟᱫᱚ ᱱᱤᱭᱟᱹ ᱠᱚ ᱠᱷᱟᱴᱚ ᱥᱚᱞᱦᱟ ᱮᱢ ᱠᱟᱛᱮ ᱜᱮ ᱤᱧᱟᱹᱜ ᱥᱚᱞᱦᱟ ᱱᱚᱰᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾ ᱟᱨ ᱱᱤᱞᱮᱥᱚᱨ ᱟᱵᱚ ᱫᱚᱞ ᱨᱮ ᱟᱹᱰᱤ ᱥᱟᱨᱦᱟᱣ, ᱟᱹᱰᱤ ᱥᱟᱨᱦᱟᱣ ᱵᱚᱱ ᱮᱢᱟᱭ ᱠᱟᱱᱟ, ᱟᱹᱰᱤ ᱥᱟᱨᱦᱟᱣ᱾ ᱥᱚᱱᱟ ᱜᱟᱢᱪᱷᱟ ᱥᱚᱱᱟ ᱠᱤᱨᱤᱧᱟ ᱜᱮᱪᱚ ᱥᱚᱱᱟᱭ ᱢᱮᱱ ᱞᱮ, ᱪᱟᱸᱫᱚ ᱜᱮᱪᱚ ᱥᱚᱱᱟᱭ ᱠᱚᱛᱮ, ᱫᱤᱥᱚᱢ ᱜᱮᱪᱚ ᱥᱚᱱᱟ ᱰᱟᱢᱟᱰᱳᱞᱮ᱾ ᱥᱚᱱᱟ ᱜᱟᱢᱪᱷᱟ ᱥᱚᱱᱟ ᱠᱤᱨᱤᱧᱟᱢ ᱜᱮᱪᱚ ᱥᱚᱱᱟᱭ ᱢᱮᱱ ᱞᱮ, ᱪᱟᱸᱫᱚ ᱜᱮᱪᱚ ᱥᱚᱱᱟᱭ ᱠᱚᱪᱮ, ᱫᱤᱥᱚᱢ ᱜᱮᱪᱚ ᱥᱚᱱᱟ ᱰᱟᱢᱟᱰᱳᱞᱮ᱾ ᱵᱤᱡᱚᱭ ᱞᱚ, ᱵᱤᱡᱚᱭ ᱞᱚ, ᱨᱟᱹᱥᱠᱟᱹ ᱵᱤᱡᱚᱭ ᱞᱚ᱾ ᱡᱚᱞᱟ ᱡᱚᱞᱟ ᱛᱟᱞᱟᱨᱮ, ᱢᱟᱨᱟᱝ ᱡᱚᱞᱟ ᱛᱟᱞᱟᱨᱮ, ᱠᱩᱴᱩ ᱛᱮᱜᱮ ᱥᱚᱱᱟᱢ ᱥᱤᱭᱳᱜ ᱠᱟᱱᱟ᱾ ᱡᱚᱞᱟ ᱡᱚᱞᱟ ᱛᱟᱞᱟᱨᱮ, ᱢᱟᱨᱟᱝ ᱡᱚᱞᱟ ᱛᱟᱞᱟᱨᱮ, ᱠᱩᱴᱩ ᱛᱮᱜᱮ ᱥᱚᱱᱟᱢ ᱥᱤᱭᱳᱜ ᱠᱟᱱᱟ᱾ ᱥᱚᱱᱟ ᱜᱟᱢᱪᱷᱟ ᱥᱚᱱᱟ ᱠᱤᱨᱤᱧᱟᱢ ᱜᱮᱪᱚ ᱥᱚᱱᱟᱭ ᱢᱮᱱ ᱞᱮᱫ, ᱪᱟᱸᱫᱚ ᱜᱮᱪᱚ ᱥᱚᱱᱟᱭ ᱠᱚᱪᱮᱭᱮᱱ, ᱫᱤᱥᱚᱢ ᱜᱮᱪᱚ ᱥᱚᱱᱟ ᱰᱟᱢᱟᱰᱳᱞᱮ᱾ ᱥᱚᱱᱟ ᱜᱟᱢᱪᱷᱟ ᱥᱚᱱᱟ ᱠᱤᱨᱤᱧᱟᱢ ᱜᱮᱪᱚ ᱥᱚᱱᱟᱭ ᱢᱮᱱ ᱞᱮᱫ, ᱪᱟᱸᱫᱚ ᱜᱮᱪᱚ ᱥᱚᱱᱟᱭ ᱠᱚᱪᱮᱭᱮᱱ, ᱫᱤᱥᱚᱢ ᱜᱮᱪᱚ ᱥᱚᱱᱟ ᱰᱟᱢᱟᱰᱳᱞᱮ᱾ ᱛᱷᱟᱭᱚ ᱛᱟᱵᱚᱱ ᱯᱮ, ᱛᱷᱟᱭᱚ ᱛᱟᱵᱚᱱ ᱯᱮ, ᱛᱷᱟᱭᱚ ᱛᱟᱵᱚᱱ ᱯᱮ᱾ ᱫᱚᱨᱥᱚᱠ ᱠᱚ ᱛᱷᱟᱭᱚ ᱛᱟᱵᱚᱱ ᱯᱮ, ᱛᱚᱵᱮ ᱥᱮ ᱡᱚᱢᱟᱜ ᱧᱚᱜ ᱵᱚᱱ ᱟᱹᱭᱠᱟᱹᱣᱟ᱾ ᱡᱚᱞᱟ ᱡᱚᱞᱟ ᱛᱟᱞᱟᱨᱮ, ᱢᱟᱨᱟᱝ ᱡᱚᱞᱟ ᱛᱟᱞᱟᱨᱮ, ᱠᱩᱴᱩ ᱛᱮᱜᱮ ᱥᱚᱱᱟᱢ ᱥᱤᱭᱳᱜ ᱠᱟᱱᱟ᱾ ᱡᱚᱞᱟ ᱡᱚᱞᱟ ᱛᱟᱞᱟᱨᱮ, ᱢᱟᱨᱟᱝ ᱡᱚᱞᱟ ᱛᱟᱞᱟᱨᱮ, ᱴᱳᱴᱳ ᱛᱮᱜᱮ ᱥᱚᱱᱟᱢ ᱥᱤᱭᱟᱹᱜᱟᱱᱟ᱾ ᱥᱚᱱᱟ ᱜᱟᱢᱪᱷᱟ ᱥᱚᱱᱟ ᱠᱤᱨᱤᱧᱟᱢ ᱜᱮᱪᱚ ᱥᱚᱱᱟᱧ ᱢᱮᱱ ᱞᱮᱫ, ᱪᱟᱸᱫᱚ ᱜᱮᱪᱚ ᱥᱚᱱᱟᱭ ᱠᱚᱪᱮ, ᱫᱤᱥᱚᱢ ᱜᱮᱪᱚ ᱥᱚᱱᱟ ᱰᱟᱢᱟᱰᱳᱞᱮ᱾ ᱥᱚᱱᱟ ᱜᱟᱢᱪᱷᱟ ᱥᱚᱱᱟ ᱠᱤᱨᱤᱧᱟᱢ ᱜᱮᱪᱚ ᱥᱚᱱᱟᱧ ᱢᱮᱱ ᱞᱮᱫ, ᱪᱟᱸᱫᱚ ᱜᱮᱪᱚ ᱥᱚᱱᱟᱭ ᱠᱚᱪᱮ, ᱫᱤᱥᱚᱢ ᱜᱮᱪᱚ ᱥᱚᱱᱟ ᱰᱟᱢᱟᱰᱳᱞᱮ᱾ ᱫᱤᱥᱚᱢ ᱜᱮᱪᱚ ᱥᱚᱱᱟ ᱰᱟᱢᱟᱰᱳᱞᱮ᱾ ᱢᱟ ᱡᱚᱛᱚ ᱠᱚ ᱡᱚᱦᱟᱨ᱾